ᱡᱚᱦᱟᱨ ᱜᱮ ᱜᱟᱛᱮ ᱠᱚ, ᱟᱹᱨᱥᱤ ᱚᱯᱷᱤᱥᱤᱭᱟᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱧᱟᱢᱟ ᱵᱟᱯᱞᱟ ᱨᱮᱱᱟᱜ ᱠᱟᱛᱷᱟ ᱠᱚ᱾ ᱛᱚ ᱫᱮᱞᱟ ᱵᱚᱱ ᱧᱮᱞ ᱞᱮᱜᱮ᱾ ᱵᱟᱯᱞᱟ ᱢᱮᱱᱛᱮ ᱪᱮᱫ ᱵᱩᱡᱷᱟᱹᱜᱼᱟ? ᱢᱤᱫ ᱠᱚᱲᱟ ᱢᱤᱫ ᱠᱩᱲᱤ ᱦᱟᱨᱟ ᱵᱩᱨᱩ ᱡᱩᱣᱟᱹᱱ ᱞᱮᱱ ᱠᱷᱟᱱ ᱨᱟᱹᱥᱠᱟᱹ ᱜᱚᱲᱦᱚᱱ ᱧᱩᱛᱩᱢ ᱛᱤᱸᱜᱩᱱ ᱞᱟᱹᱜᱤᱫ ᱵᱚᱸᱜᱟ ᱨᱩᱯ ᱥᱮ ᱵᱚᱸᱜᱟ ᱫᱤᱜᱷᱟᱹ ᱨᱮ ᱟᱹᱜᱩ ᱠᱟᱛᱮ ᱧᱟᱯᱟᱢ ᱠᱟᱹᱠᱤᱱ ᱜᱮ ᱵᱟᱯᱞᱟ᱾ ᱵᱟᱯᱞᱟ ᱫᱚ ᱪᱮᱫ ᱵᱚᱱ ᱢᱮᱛᱟᱜ ᱠᱟᱱᱟ? ᱟᱵᱚ ᱥᱟᱱᱛᱟᱞ ᱥᱟᱶᱛᱟ ᱞᱮᱠᱟᱛᱮ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚ ᱦᱟᱨᱟ ᱡᱩᱣᱟᱹᱱ ᱞᱮᱱ ᱠᱷᱟᱱ ᱠᱚᱵᱚᱱ ᱡᱩᱨᱤ ᱡᱚᱛᱟ ᱠᱚᱣᱟ ᱥᱮᱠᱚ ᱡᱩᱨᱤ ᱡᱚᱛᱟᱜᱼᱟ, ᱚᱱᱟ ᱜᱮ ᱵᱟᱯᱞᱟ ᱵᱚᱱ ᱢᱮᱛᱟᱜᱼᱟ᱾ ᱵᱟᱯᱞᱟ ᱥᱟᱨ ᱥᱟᱹᱜᱩᱱ ᱫᱚ ᱪᱮᱫ ᱵᱩᱡᱷᱟᱹᱜᱼᱟ? ᱡᱟᱹᱛᱤᱭᱟᱹᱨᱤ, ᱡᱟᱹᱛᱤ ᱥᱟᱶᱛᱟ, ᱫᱷᱚᱨᱚᱢ ᱟᱹᱨᱤᱪᱟᱹᱞᱤ ᱛᱟᱞᱟᱛᱮ ᱛᱟᱲᱟᱢ ᱜᱮ ᱥᱟᱨ ᱟᱨ ᱚᱨᱡᱚ ᱡᱚᱝ ᱜᱮ ᱥᱟᱹᱜᱩᱱ᱾ ᱵᱟᱯᱞᱟ ᱠᱚ ᱢᱩᱫᱽᱨᱮ ᱥᱚᱨᱮᱥ ᱵᱟᱯᱞᱟ ᱫᱚ ᱚᱠᱟ ᱠᱟᱱᱟ? ᱴᱩᱝᱠᱤ ᱫᱤᱯᱤᱞ ᱵᱟᱯᱞᱟ᱾ ᱵᱟᱯᱞᱟ ᱨᱮ ᱪᱷᱟᱢᱰᱟ ᱠᱷᱩᱱᱴᱤ ᱫᱚ ᱛᱤᱱᱟᱹᱜ ᱠᱚ ᱵᱤᱫᱟ? ᱟᱨᱮ ᱜᱚᱴᱟᱝ᱾ ᱱᱟᱦᱟᱜ ᱫᱚ ᱢᱤᱫᱴᱟᱝ, ᱯᱮᱭᱟ, ᱢᱚᱬᱮ, ᱮᱭᱟᱭ ᱟᱨ ᱵᱟᱝᱠᱷᱟᱱ ᱟᱨᱮ ᱜᱚᱴᱟᱝ ᱠᱚ ᱵᱤᱫ ᱮᱫᱟ᱾ ᱵᱟᱯᱞᱟ ᱨᱮᱱᱟᱜ ᱚᱱᱠᱟᱱ ᱥᱟᱹᱜᱩᱱᱟᱝ ᱵᱚᱸᱜᱟ ᱭᱟᱱᱤ ᱢᱟᱦᱟ ᱫᱚ ᱚᱠᱟ ᱵᱚᱸᱜᱟ? ᱵᱟᱦᱟ ᱟᱨ ᱥᱮᱸᱫᱽᱨᱟ ᱭᱟᱱᱤ ᱯᱷᱟᱹᱜᱩᱱ ᱟᱨ ᱵᱟᱹᱭᱥᱟᱹᱠᱷ᱾ ᱥᱩᱭ ᱜᱤᱨᱟᱹ ᱫᱚ ᱪᱮᱫ? ᱟᱛᱳ ᱢᱚᱬᱮ ᱦᱚᱲ ᱟᱨ ᱨᱟᱭᱵᱟᱨ ᱥᱟᱢᱟᱝ ᱨᱮ ᱵᱟᱹᱦᱩ ᱠᱩᱲᱤ ᱡᱟᱦᱟᱸ ᱜᱤᱨᱟᱹ ᱛᱚᱞ ᱨᱩᱣᱟᱹᱲᱟ, ᱚᱱᱟ ᱜᱮ ᱥᱩᱭ ᱜᱤᱨᱟᱹ ᱫᱚᱵᱚᱱ ᱢᱮᱛᱟᱜᱼᱟ᱾ ᱡᱷᱮᱸᱴ ᱵᱮᱴᱟ ᱥᱮ ᱡᱷᱮᱸᱴ ᱵᱮᱴᱤ, ᱡᱷᱮᱸᱴ ᱵᱚᱸᱜᱟ ᱨᱮ ᱵᱟᱯᱞᱟ ᱫᱚ ᱪᱮᱫᱟᱜ ᱢᱟᱱᱟ ᱜᱮᱭᱟ? ᱡᱤᱞᱤᱧ ᱡᱤᱣᱤ ᱵᱟᱠᱚ ᱧᱟᱢᱟ, ᱚᱱᱟᱛᱮ᱾ ᱱᱟᱦᱟᱜ ᱫᱚ ᱡᱟᱦᱟᱸᱭ ᱠᱚ ᱪᱟᱹᱞᱩᱭᱮᱫ ᱠᱟᱱ ᱜᱮᱭᱟ᱾ ᱵᱟᱯᱞᱟ ᱨᱮ ᱵᱟᱹᱦᱩ ᱡᱟᱶᱟᱭ ᱠᱷᱤᱞᱤ ᱠᱤᱛᱤ ᱟᱨ ᱠᱟᱡᱽᱨᱟᱴᱤ ᱪᱮᱫᱟᱜ ᱠᱤᱱ ᱥᱟᱵᱟ? ᱱᱚᱣᱟ ᱠᱤᱱ ᱥᱟᱯᱟᱵ ᱫᱚ ᱢᱟᱨᱟᱝ ᱵᱩᱨᱩ ᱟᱨ ᱡᱟᱦᱮᱨ ᱟᱭᱳᱣᱟᱜ ᱠᱟᱱᱟ᱾ ᱦᱚᱭ ᱦᱤᱸᱥᱤᱫ ᱠᱤᱱ ᱴᱮᱠᱟᱣ ᱫᱟᱨᱟᱢᱟ ᱟᱨ ᱢᱤᱫ ᱪᱤᱱᱦᱟᱹ ᱠᱟᱱᱟ᱾ ᱵᱟᱹᱦᱩ ᱡᱟᱶᱟᱭ ᱧᱮᱧᱮᱞ ᱪᱟᱞᱟᱜ ᱫᱚ ᱛᱤᱱ ᱚᱠᱛᱮ? ᱥᱮᱛᱟᱜ ᱧᱩᱛ ᱧᱩᱛ ᱨᱮ᱾ ᱵᱟᱹᱦᱩ ᱡᱟᱶᱟᱭ ᱧᱮᱧᱮᱞ ᱥᱮ ᱥᱟᱨ ᱥᱟᱹᱜᱩᱱ ᱫᱚ ᱛᱤᱱᱟᱹᱜ ᱦᱚᱲ ᱠᱚ ᱪᱟᱞᱟᱜᱼᱟ? ᱡᱳᱲ ᱡᱳᱲ ᱠᱚ ᱪᱟᱞᱟᱜᱼᱟ, ᱨᱟᱭᱵᱟᱨ ᱢᱮᱥᱟ ᱠᱟᱛᱮ ᱵᱤᱡᱳᱲ᱾ ᱪᱟᱸᱫᱳ ᱨᱮ ᱥᱟᱹᱜᱩᱱ ᱚᱥᱟᱹᱜᱩᱱ ᱫᱚ ᱚᱠᱟ ᱞᱮᱠᱟ? ᱟᱢᱵᱟᱵᱟᱹᱥᱭᱟᱹ ᱫᱚᱥᱟᱨ ᱦᱤᱞᱳᱜ ᱠᱷᱚᱱ ᱠᱩᱱᱟᱹᱢᱤ ᱫᱷᱟᱹᱵᱤᱡ ᱫᱚ ᱥᱟᱹᱜᱩᱱ ᱟᱨ ᱠᱩᱱᱟᱹᱢᱤ ᱫᱚᱥᱟᱨ ᱦᱤᱞᱳᱜ ᱠᱮᱪᱟᱜ ᱠᱷᱚᱱ ᱟᱢᱵᱟᱥ ᱦᱟᱹᱵᱤᱡ ᱫᱚ ᱚᱥᱟᱹᱜᱩᱱ᱾ ᱵᱟᱯᱞᱟ ᱨᱮ ᱩᱰᱟᱹᱱ ᱜᱤᱨᱟᱹ ᱫᱚ ᱪᱮᱫ? ᱟᱛᱳ ᱢᱚᱬᱮ ᱦᱚᱲ ᱟᱨ ᱨᱟᱭᱵᱟᱨ ᱥᱟᱢᱟᱝ ᱨᱮ ᱡᱟᱶᱟᱭ ᱠᱚᱲᱟ ᱜᱤᱨᱟᱹᱭ ᱛᱚᱞᱟ, ᱚᱱᱟ ᱜᱮ ᱩᱰᱟᱹᱱ ᱜᱤᱨᱟᱹ ᱫᱚᱠᱚ ᱢᱮᱛᱟᱜᱼᱟ᱾ ᱵᱟᱯᱞᱟ ᱥᱟᱨ ᱥᱟᱹᱜᱩᱱ ᱨᱮ ᱪᱮᱫᱟᱜ ᱞᱚᱴᱟ ᱫᱟᱜ ᱟᱨ ᱢᱟᱞᱛᱤ ᱦᱩᱲᱩ ᱥᱟᱹᱠᱷᱤ ᱠᱚ ᱫᱚᱦᱚᱭᱟ? ᱞᱚᱴᱟ ᱫᱟᱜ ᱫᱚ ᱥᱚᱨᱚᱜᱽᱯᱩᱨᱤ, ᱯᱟᱛᱟᱞᱯᱩᱨᱤ, ᱫᱮᱣᱜᱩᱱ ᱥᱟᱹᱠᱷᱤ ᱠᱟᱱᱟ ᱟᱨ ᱯᱤᱞᱪᱩ ᱦᱟᱲᱟᱢ ᱵᱩᱲᱦᱤ ᱡᱚᱱᱚᱢ ᱫᱚ ᱫᱟᱜ ᱛᱟᱞᱟ ᱨᱮ, ᱢᱮᱱᱫᱚ ᱫᱟᱜ ᱜᱮ ᱥᱟᱹᱠᱷᱤ ᱟᱨ ᱴᱷᱟᱹᱠᱩᱨᱡᱤ ᱜᱮ ᱡᱚᱢᱟᱜ ᱮ ᱮᱢᱟᱜ ᱵᱚᱱ ᱛᱟᱦᱮᱱ, ᱚᱱᱟ ᱤᱭᱟᱹᱛᱮ ᱦᱩᱲᱩ ᱜᱮ ᱥᱟᱹᱠᱷᱤ ᱫᱚ᱾ ᱵᱟᱯᱞᱟ ᱨᱮ ᱢᱟᱛᱠᱚᱢ ᱠᱷᱩᱱᱴᱤ ᱥᱟᱢᱟᱝ ᱨᱮ ᱯᱮᱭᱟ ᱠᱩᱲᱤ ᱜᱤᱫᱽᱨᱟᱹ ᱞᱟᱹᱠᱛᱤᱜᱼᱟ ᱪᱮᱫᱟᱜ? ᱟᱥᱚᱞ ᱵᱚᱸᱜᱟ ᱯᱮᱭᱟᱜ ᱟᱠᱚ, ᱢᱟᱨᱟᱝ ᱵᱩᱨᱩ, ᱡᱟᱦᱮᱨ ᱟᱭᱳ, ᱫᱷᱚᱨᱢᱚ ᱥᱮ ᱢᱚᱬᱮ ᱠᱚ, ᱱᱩᱠᱩ ᱧᱩᱛᱩᱢ ᱛᱮ ᱯᱮᱭᱟ ᱥᱟᱥᱟᱝ ᱛᱤᱛᱨᱤ ᱠᱩᱲᱤ ᱠᱚ ᱨᱤᱫᱟ ᱟᱨ ᱱᱚᱣᱟ ᱛᱮᱫᱚ ᱵᱟᱹᱦᱩ ᱟᱨ ᱡᱟᱶᱟᱭ ᱠᱚ ᱚᱡᱚᱜ ᱠᱤᱱᱟᱹ᱾ ᱵᱟᱯᱞᱟ ᱥᱤᱢ ᱫᱚ ᱛᱤᱱᱟᱹᱜ ᱠᱚ ᱡᱚᱢ ᱠᱚᱣᱟ? ᱯᱮᱭᱟ ᱠᱚ ᱡᱚᱢ ᱠᱚᱣᱟ, ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ᱾ ᱚᱠᱟ ᱫᱚ ᱵᱟᱯᱞᱟ ᱢᱟᱰᱣᱟ ᱵᱚᱱ ᱢᱮᱛᱟᱜᱼᱟ᱾ ᱪᱷᱟᱢᱰᱟ ᱞᱟᱛᱟᱨ ᱛᱟᱞᱟ ᱨᱟᱪᱟ ᱨᱮ ᱢᱤᱫᱴᱟᱝ ᱢᱟᱰᱣᱟ ᱛᱚᱞᱚᱜᱼᱟ᱾ ᱚᱸᱰᱮ ᱜᱮ ᱵᱟᱯᱞᱟ ᱧᱩᱛᱩᱢ ᱥᱩᱱᱩᱢ ᱥᱟᱥᱟᱝ ᱠᱚ ᱵᱚᱸᱜᱟᱭᱟ᱾ ᱚᱱᱟ ᱜᱮᱵᱚᱱ ᱢᱮᱛᱟᱜ ᱠᱟᱱᱟ ᱵᱟᱯᱞᱟ ᱢᱟᱰᱣᱟ ᱫᱚ᱾ ᱡᱟᱶᱟᱭ ᱠᱚᱲᱟ ᱥᱮ ᱵᱟᱹᱦᱩ ᱠᱩᱲᱤ ᱠᱷᱟᱸᱰᱟ ᱫᱟᱜ ᱥᱮ ᱟᱨᱟᱲ ᱨᱮ ᱛᱤᱸᱜᱩ ᱠᱟᱛᱮ ᱫᱟᱜ ᱠᱚ ᱡᱚᱨᱚᱣᱟᱭᱟ ᱪᱮᱫᱟᱜ? ᱟᱨᱟᱲ ᱨᱮᱱᱟᱜ ᱵᱟᱨᱟᱵᱟᱹᱨᱤ ᱨᱮᱫᱚ ᱥᱮ ᱯᱟᱴ ᱥᱟᱢᱞᱤ ᱠᱷᱚᱱ ᱢᱤᱫ ᱵᱤᱛᱟᱹ ᱥᱟᱺᱜᱤᱧ ᱢᱟᱨᱟᱝ ᱵᱩᱨᱩ ᱢᱮᱱᱟᱭᱟ, ᱚᱱᱟᱛᱮ ᱢᱟᱨᱟᱝ ᱵᱩᱨᱩᱣᱟᱜ ᱫᱟᱲᱮ ᱥᱮ ᱫᱤᱜᱷᱟᱹ ᱵᱚᱱ ᱮᱢᱟᱭ ᱠᱟᱱᱟ᱾ ᱡᱟᱶᱟᱭ ᱵᱟᱹᱦᱩ ᱡᱚᱡᱚᱢ ᱛᱤ ᱨᱮ ᱟᱫᱽᱣᱟ ᱪᱟᱣᱞᱮ, ᱫᱷᱩᱵᱤ ᱜᱷᱟᱥ, ᱥᱟᱥᱟᱝ ᱩᱞ ᱥᱟᱠᱟᱢ ᱨᱮ ᱨᱮᱫ ᱠᱟᱛᱮ ᱪᱮᱫᱟᱜ ᱛᱚᱞ ᱠᱚᱣᱟ? ᱵᱟᱯᱞᱟ ᱡᱚᱠᱷᱮᱡ ᱨᱮ ᱱᱟᱲᱟ ᱯᱤᱲᱟᱹ ᱥᱮ ᱦᱚᱭ ᱵᱷᱟᱨᱰᱚ ᱠᱚ ᱛᱟᱦᱮᱱ ᱠᱷᱟᱱ ᱚᱱᱟ ᱨᱮᱜᱮ ᱞᱟᱜᱟᱜᱼᱟ ᱥᱮ ᱫᱟᱨᱟᱢᱚᱜᱼᱟ, ᱚᱱᱟ ᱛᱮᱵᱚᱱ ᱛᱚᱞ ᱠᱚᱣᱟ᱾ ᱵᱟᱯᱞᱟ ᱨᱮ ᱥᱟᱥᱟᱝ ᱠᱤᱪᱨᱤᱡ ᱫᱚ ᱪᱮᱫᱟᱜ ᱠᱚ ᱮᱢᱟ ᱠᱚᱣᱟ? ᱧᱩᱢᱟᱱᱟᱜ ᱠᱤᱪᱨᱤᱡ ᱢᱮᱱᱫᱚ ᱞᱩᱢᱟᱹᱝ ᱞᱩᱜᱽᱲᱤ ᱞᱮᱠᱟᱛᱮ ᱥᱮ ᱥᱟᱥᱟᱝ ᱠᱤᱪᱨᱤᱡ ᱵᱚᱱ ᱮᱢᱟ ᱠᱚ ᱠᱟᱱᱟ᱾ ᱱᱚᱣᱟ ᱧᱮᱞᱛᱮ ᱵᱚᱸᱜᱟ ᱠᱚᱦᱚᱸ ᱨᱟᱹᱥᱠᱟᱹ ᱠᱚ ᱟᱴᱠᱟᱨᱟ ᱟᱨ ᱵᱚᱸᱜᱟ ᱠᱚᱣᱟᱜ ᱛᱷᱩᱢ ᱫᱟᱲᱮ ᱛᱮ ᱵᱟᱯᱞᱟ ᱦᱚᱸ ᱥᱟᱨ ᱥᱟᱹᱜᱩᱱᱚᱜᱼᱟ ᱟᱨ ᱥᱟᱥᱟᱝ ᱛᱮᱫᱚ ᱨᱳᱜᱽ ᱟᱡᱟᱨ ᱠᱚ ᱵᱟᱝ ᱦᱩᱭᱩᱜᱼᱟ, ᱚᱱᱟᱛᱮ ᱥᱟᱥᱟᱝ ᱠᱤᱪᱨᱤᱡ ᱠᱚ ᱮᱢᱟ ᱠᱚᱣᱟ᱾